ᱞᱟᱥᱟᱲᱦᱮᱫ ᱡᱚᱦᱟᱨ᱾ ᱛᱮᱦᱮᱧ ᱫᱚ ᱚᱱᱟ ᱱᱟᱝ ᱨᱮᱱᱟᱜ ᱜᱮ ᱟᱨ ᱢᱤᱫᱴᱟᱹᱝ ᱫᱤᱱᱟᱢ ᱱᱮᱛᱟᱝ ᱱᱟᱝ ᱨᱮᱱᱟᱜ ᱦᱟᱹᱴᱤᱧ ᱢᱮᱱᱟᱜᱼᱟ, ᱚᱱᱟ ᱜᱮ ᱛᱮᱦᱮᱧ ᱫᱚᱵᱚᱱ ᱜᱟᱞᱢᱟᱨᱟᱣᱟ᱾ ᱚᱱᱟ ᱫᱚ ᱦᱩᱭᱩᱜ ᱠᱟᱱᱟ ᱥᱟᱹᱛᱟᱱ ᱪᱚᱞᱚᱛ ᱱᱮᱛᱟᱝ ᱱᱟᱝ ᱨᱮᱱᱟᱜ ᱠᱟᱛᱷᱟ ᱵᱚᱱ ᱜᱟᱞᱢᱟᱨᱟᱣᱟ᱾ ᱟᱫᱚ ᱥᱟᱹᱛᱟᱱ ᱪᱚᱞᱚᱛ ᱱᱮᱛᱟᱝ ᱱᱟᱝ ᱫᱚ ᱚᱠᱟ ᱵᱚᱱ ᱢᱮᱛᱟᱜ ᱠᱟᱱᱟ, ᱚᱱᱟ ᱵᱚᱱ ᱵᱟᱰᱟᱭ ᱜᱚᱫ ᱞᱮᱜᱮ᱾ ᱥᱟᱹᱛᱟᱱ ᱪᱚᱞᱚᱛ ᱱᱮᱛᱟᱝ ᱱᱟᱝ ᱫᱚ ᱚᱠᱟ ᱠᱚ ᱠᱟᱱᱣᱟ ᱨᱮᱱᱟᱜ ᱠᱟᱹᱢᱤ ᱫᱚ ᱮᱱᱟᱝ ᱨᱮ ᱮᱦᱚᱵ ᱠᱟᱛᱮ ᱱᱤᱛ ᱦᱚᱸ ᱪᱟᱞᱟᱜ ᱠᱟᱱ ᱜᱮᱭᱟ᱾ ᱚᱠᱟ ᱠᱚ ᱠᱟᱱᱣᱟ ᱨᱮᱱᱟᱜ ᱠᱟᱹᱢᱤ ᱫᱚ ᱮᱱᱟᱝ ᱨᱮ ᱮᱦᱚᱵ ᱟᱠᱟᱱ ᱛᱮ ᱱᱤᱛ ᱦᱚᱸ ᱪᱟᱞᱟᱜ ᱠᱟᱱ ᱜᱮᱭᱟ, ᱚᱱᱮ ᱚᱱᱠᱟᱱ ᱠᱟᱱᱣᱟ ᱠᱚᱜᱮ ᱥᱟᱹᱛᱟᱱ ᱪᱚᱞᱚᱛ ᱱᱮᱛᱟᱝ ᱱᱟᱝ ᱫᱚᱵᱚᱱ ᱢᱮᱛᱟᱜᱼᱟ ᱦᱟᱸᱜ᱾ ᱛᱚᱵᱮ ᱱᱚᱰᱮ ᱵᱚᱱ ᱧᱮᱞ ᱜᱚᱫ ᱞᱮᱜᱮ, ᱚᱱᱟ ᱫᱚ ᱚᱠᱟ ᱞᱮᱠᱟᱱᱟᱜ ᱠᱟᱱᱟ᱾ ᱱᱚᱰᱮ ᱦᱟᱸᱜ ᱵᱚᱱ, ᱱᱚᱰᱮ ᱡᱚᱛᱚᱥ ᱠᱟᱛᱷᱟ ᱢᱮᱱᱟᱜᱼᱟ, ᱡᱤᱣᱤᱭᱟᱱ ᱡᱚᱛᱚᱥ ᱟᱨ ᱵᱤᱱ ᱡᱤᱣᱤᱭᱟᱱ ᱡᱚᱛᱚᱥ᱾ ᱟᱫᱚ ᱱᱚᱰᱮ ᱯᱩᱭᱞᱩ ᱨᱮᱜᱮ ᱵᱤᱱ ᱡᱤᱣᱤᱭᱟᱱ ᱡᱚᱛᱚᱥ ᱨᱮᱱᱟᱜ ᱠᱟᱛᱷᱟ ᱵᱚᱱ ᱢᱮᱱ ᱜᱚᱫ ᱞᱮᱜᱮ᱾ ᱚᱱᱟ ᱫᱚ ᱡᱮᱞᱮᱠᱟ ᱵᱤᱱ ᱡᱤᱣᱤᱭᱟᱱ ᱡᱚᱛᱚᱥ, ᱚᱱᱟ ᱫᱚ ᱠᱟᱱᱣᱟ ᱛᱟᱭᱚᱢ ᱨᱮ ᱟᱠᱟ, ᱢᱮᱱᱟᱜ, ᱟᱠᱟᱱ, ᱢᱮᱱᱟᱜ, ᱱᱚᱜᱼᱚ ᱱᱟ ᱛᱟᱦᱮᱱᱟ ᱦᱟᱸᱜ᱾ ᱠᱟᱱᱣᱟ ᱛᱟᱭᱚᱢ ᱨᱮ ᱟᱠᱟ, ᱢᱮᱱᱟᱜ, ᱟᱠᱟᱱ, ᱢᱮᱱᱟᱜ, ᱱᱚᱜᱼᱚ ᱱᱟ ᱡᱮᱱᱮᱫ ᱛᱟᱦᱮᱱᱟ᱾ ᱟᱫᱚ ᱚᱱᱟ ᱜᱮ ᱦᱟᱸᱜ, ᱚᱱᱟ ᱫᱚ ᱚᱠᱟ ᱞᱮᱠᱟ? ᱠᱟᱱᱣᱟ ᱛᱟᱭᱚᱢ ᱨᱮ ᱟᱠᱟ, ᱢᱮᱱᱟᱜ, ᱟᱠᱟᱱ, ᱢᱮᱱᱟᱜ, ᱦᱚᱸᱜᱼᱚ ᱱᱟ ᱛᱟᱦᱮᱱᱟ᱾ ᱟᱫᱚ ᱚᱱᱟ ᱞᱮᱠᱟ, ᱚᱠᱟ ᱞᱮᱠᱟ ᱚᱱᱟ ᱢᱤᱫᱴᱟᱝ ᱜᱟᱱ ᱟᱹᱭᱟᱹᱛ ᱵᱚᱱ ᱢᱮᱱᱟ, ᱚᱱᱟ ᱫᱚ ᱠᱩᱞᱦᱤ ᱨᱮ ᱜᱤᱫᱽᱨᱟᱹ ᱠᱚ ᱮᱱᱮᱡ ᱟᱠᱟ, ᱠᱩᱞᱦᱤ ᱨᱮ ᱜᱤᱫᱽᱨᱟᱹ ᱠᱚ ᱮᱱᱮᱡ ᱟᱠᱟ, ᱢᱮᱱᱟᱜ, ᱟᱠᱟᱱ, ᱢᱮᱱᱟᱜ ᱠᱚᱣᱟ᱾ ᱦᱚᱸᱜᱼᱚ ᱱᱟ᱾ ᱟᱫᱚ ᱦᱚᱸᱜᱼᱚ ᱱᱟ ᱠᱟᱱᱣᱟ ᱛᱟᱭᱚᱢ ᱨᱮ ᱟᱠᱟ, ᱢᱮᱱᱟᱜ, ᱟᱠᱟᱱ, ᱢᱮᱱᱟᱜ, ᱦᱚᱸᱜᱼᱚ ᱱᱟ ᱛᱟᱦᱮᱱᱟ᱾ ᱟᱫᱚ ᱩᱱ ᱫᱚᱵᱚᱱ ᱵᱟᱲᱟᱭᱟ ᱱᱚᱣᱟ ᱫᱚ ᱥᱟᱹᱛᱟᱱ ᱪᱚᱞᱚᱛ ᱱᱮᱛᱟᱝ ᱱᱟᱝ ᱨᱮᱱᱟᱜ ᱠᱟᱱᱟ᱾ ᱟᱨᱦᱚᱸ ᱚᱱᱠᱟ ᱜᱮ ᱢᱮᱱᱟᱜᱼᱟ, ᱟᱠᱷᱲᱟ ᱨᱮ ᱠᱩᱲᱤ ᱠᱚ ᱮᱱᱮᱡ ᱟᱠᱟ, ᱢᱮᱱᱟᱜ, ᱟᱠᱟᱱ, ᱢᱮᱱᱟᱜ ᱠᱚᱣᱟ᱾ ᱟᱠᱷᱲᱟ ᱨᱮ ᱠᱩᱲᱤ ᱠᱚ ᱮᱱᱮᱡ ᱟᱠᱟ, ᱢᱮᱱᱟᱜ, ᱟᱠᱟᱱ, ᱢᱮᱱᱟᱜ ᱠᱚᱣᱟ᱾ ᱦᱚᱸᱜᱼᱚ ᱱᱟ ᱠᱟᱱᱟ᱾ ᱱᱚᱣᱟ ᱫᱚ ᱦᱩᱭᱩᱜ ᱠᱟᱱᱟ ᱵᱮᱡᱚᱛᱚᱥ ᱡᱤᱣᱤᱭᱟᱱ, ᱵᱮᱡᱚᱛᱚᱥ ᱠᱟᱱᱣᱟ ᱨᱮᱱᱟᱜ ᱠᱟᱱᱟ᱾ ᱟᱫᱚ ᱤᱱᱟᱹ ᱛᱟᱭᱚᱢ, ᱟᱫᱚ ᱚᱸᱰᱮ ᱡᱚᱛᱚᱥ ᱠᱟᱱᱣᱟ ᱨᱮᱱᱟᱜ ᱟᱨ ᱵᱚᱱ ᱢᱮᱱᱟ, ᱡᱚᱛᱚᱥ ᱠᱟᱱᱣᱟ ᱨᱮᱱᱟᱜ ᱵᱤᱱ ᱡᱤᱣᱤᱭᱟᱱᱟᱜ, ᱚᱱᱟ ᱦᱚᱸ ᱡᱚᱛᱚᱥ ᱠᱟᱱᱣᱟ ᱨᱮᱱᱟᱜ ᱵᱤᱱ ᱡᱤᱣᱤᱭᱟᱱᱟᱜ᱾ ᱚᱱᱟ ᱫᱚ ᱠᱟᱱᱣᱟ ᱛᱟᱭᱚᱢ ᱨᱮ ᱟᱠᱟ, ᱢᱮᱱᱟᱜ, ᱟᱠᱟᱫ, ᱢᱮᱱᱟᱜᱼᱟ, ᱦᱚᱸᱜᱼᱚ ᱱᱟ ᱛᱟᱦᱮᱱᱟ᱾ ᱟᱠᱟ ᱢᱮᱱᱟᱜ ᱟᱠᱟᱫ ᱢᱮᱱᱟᱜ, ᱦᱚᱸᱜᱼᱚ ᱱᱟ ᱛᱟᱦᱮᱱᱟ ᱠᱟᱱᱣᱟ ᱛᱟᱭᱚᱢ ᱨᱮ᱾ ᱟᱫᱚ ᱚᱱᱟ ᱠᱚᱫᱚ ᱚᱠᱟ ᱞᱮᱠᱟ? ᱢᱮᱱᱟᱜ ᱟᱠᱟᱫ ᱢᱮᱱᱟᱜᱼᱟ᱾ ᱟᱫᱚ ᱚᱱᱟ ᱫᱚ ᱚᱠᱟ ᱞᱮᱠᱟ? ᱚᱱᱟ ᱫᱚ ᱵᱤᱱ ᱡᱤᱣᱤᱭᱟᱱᱟᱜ ᱠᱟᱛᱷᱟ ᱵᱚᱱ ᱢᱮᱱᱮᱫ ᱠᱟᱱᱟ᱾ ᱟᱫᱚ ᱚᱱᱟ ᱫᱚ ᱤᱧ ᱯᱚᱛᱚᱵ ᱯᱟᱲᱦᱟᱣ ᱟᱠᱟ ᱢᱮᱱᱟᱜ ᱟᱠᱟᱫ ᱢᱤᱱᱟᱹᱧᱟ᱾ ᱤᱧ ᱯᱚᱛᱚᱵ ᱯᱟᱲᱦᱟᱣ ᱟᱠᱟ ᱢᱮᱱᱟᱜ ᱟᱠᱟᱫ ᱢᱮᱱᱟᱜ ᱤᱧᱟ᱾ ᱟᱫᱚ ᱚᱸᱰᱮ ᱫᱚ ᱢᱤᱫᱴᱟᱝ ᱚᱡᱟ ᱠᱟᱛᱷᱟ ᱛᱟᱦᱮᱸ ᱞᱮᱱᱟ, ᱚᱱᱟ ᱢᱩᱫᱽᱫᱟᱹᱱᱟᱜ ᱚᱡᱟ᱾ ᱟᱫᱚ ᱚᱸᱰᱮ ᱢᱩᱪᱟᱹᱫ ᱨᱮ ᱤᱧᱟ, ᱤᱧᱟ ᱢᱮᱱᱟᱜᱼᱟ ᱥᱮ, ᱚᱱᱟ ᱫᱚ, ᱚᱱᱟ ᱫᱚ ᱦᱩᱭᱩᱜ ᱠᱟᱱᱟ ᱚᱡᱟ᱾ ᱟᱫᱚ ᱢᱮᱱ ᱟᱠᱟ ᱢᱮᱱᱟᱜ ᱟᱠᱟᱫ ᱢᱮᱱᱟᱜ, ᱤᱱᱟᱹ ᱛᱟᱭᱚᱢ ᱨᱮ ᱚᱡᱟᱭ ᱛᱟᱦᱮᱱ ᱛᱮ ᱩᱱᱤ ᱫᱚ ᱢᱩᱪᱟᱹᱫ ᱨᱮ ᱟ ᱡᱮᱱᱮᱫᱚᱜᱼᱟ᱾ ᱚᱱᱟ ᱫᱚ, ᱦᱚᱸᱜᱼᱚ ᱱᱟ ᱦᱩᱭᱩᱜ ᱠᱟᱱᱟ ᱟ ᱛᱟᱦᱮᱱᱟ ᱢᱩᱪᱟᱹᱫ ᱨᱮ᱾ ᱠᱷᱟᱱ ᱫᱚᱵᱚᱱ ᱵᱟᱲᱟᱭᱟ ᱱᱚᱣᱟ ᱫᱚ ᱦᱩᱭᱩᱜ ᱠᱟᱱᱟ ᱥᱟᱹᱛᱟᱱ ᱪᱚᱞᱚᱛ ᱱᱤᱛᱟᱝ ᱱᱟᱝ ᱨᱮᱱᱟᱜ ᱠᱟᱱᱟ᱾ ᱱᱚᱣᱟ ᱫᱚ ᱵᱤᱱ ᱡᱤᱣᱤᱭᱟᱱᱟᱜ᱾ ᱟᱨᱚ ᱡᱤᱣᱤᱭᱟᱱᱟᱜ ᱠᱟᱛᱷᱟ ᱵᱚᱱ ᱢᱮᱱ ᱜᱚᱫ ᱞᱮᱜᱮ᱾ ᱡᱤᱣᱤᱭᱟᱱᱟᱜ ᱠᱟᱛᱷᱟ ᱫᱚ ᱚᱱᱟ ᱦᱚᱸ ᱤᱱᱠᱟᱹ ᱜᱮ, ᱟᱠᱟ ᱢᱮᱱᱟᱜ ᱟᱠᱟᱫ ᱢᱮᱱᱟᱜ, ᱟᱨ ᱢᱩᱪᱟᱹᱫ ᱨᱮᱫᱚ ᱟ ᱛᱟᱦᱮᱱᱟ᱾ ᱟᱠᱟ ᱢᱮᱱᱟᱜ ᱟᱠᱟᱫ ᱢᱮᱱᱟᱜ᱾ ᱟᱫᱚ ᱚᱱᱟ ᱫᱚ ᱚᱠᱟ ᱞᱮᱠᱟ? ᱚᱱᱟ ᱫᱚ ᱠᱟᱱᱣᱟ ᱛᱟᱭᱚᱢ ᱨᱮ ᱟᱠᱟ ᱢᱮᱱᱟᱜ ᱟᱠᱟᱫ ᱢᱮᱱᱟᱜ᱾ ᱟᱫᱚ ᱚᱱᱟ ᱛᱟᱭᱚᱢ ᱟ ᱛᱟᱦᱮᱱᱟ᱾ ᱟᱫᱚ ᱚᱱᱟ ᱫᱚ ᱚᱠᱟ ᱞᱮᱠᱟ? ᱟᱢ ᱵᱟᱢ ᱦᱤᱡᱩᱜ ᱫᱷᱟᱹᱵᱤᱡ ᱤᱧ ᱛᱟᱺᱜᱤ ᱟᱠᱟᱫ ᱢᱮᱱᱟᱜ ᱟᱠᱟᱫ ᱤᱧᱟ᱾ ᱟᱢ ᱵᱟᱢ ᱦᱤᱡᱩᱜ ᱫᱷᱟᱹᱵᱤᱡ ᱤᱧ ᱛᱟᱺᱜᱤ ᱟᱠᱟ ᱢᱮᱱᱟᱜ ᱟᱠᱟᱫ ᱢᱤᱱᱟᱹᱧᱟ᱾ ᱦᱚᱸᱜᱼᱚ ᱱᱚᱣᱟ ᱢᱤᱫᱴᱟᱝ᱾ ᱟᱨ ᱢᱤᱫᱴᱟᱝ ᱫᱚ, ᱥᱤᱧ ᱵᱷᱳᱨ ᱪᱚᱨᱮ ᱢᱮᱨᱚᱢ ᱛᱮᱡ ᱮ ᱜᱩᱯᱤ ᱟᱠᱟᱫ ᱢᱮᱱᱟᱜ ᱟᱠᱟᱫ ᱢᱮᱱᱟᱭᱟ᱾ ᱦᱤᱜᱼᱤ ᱱᱤᱭᱟᱹ ᱠᱚ ᱠᱟᱱᱟ᱾ ᱟᱫᱚ ᱱᱚᱣᱟ ᱥᱟᱹᱛᱟᱱ ᱪᱚᱞᱚᱛ ᱱᱤᱛᱟᱝ ᱱᱟᱝ ᱫᱚ ᱱᱤᱜᱼᱤ ᱱᱤᱱ ᱢᱟᱨᱟᱝ ᱜᱮᱭᱟ᱾ ᱟᱫᱚ ᱱᱚᱣᱟ ᱠᱷᱚᱱ ᱫᱚ ᱵᱟᱹᱲᱛᱤ ᱫᱚ ᱵᱟᱝ ᱢᱮᱱᱚᱜᱚᱜᱼᱟ᱾ ᱟᱫᱚ ᱛᱮᱦᱮᱧᱟᱜ ᱜᱟᱞᱢᱟᱨᱟᱣ ᱫᱚ ᱤᱱᱠᱟᱹ ᱜᱮ᱾ ᱢᱟ ᱮᱱᱠᱷᱟᱱ ᱟᱨᱦᱚᱸ ᱥᱟᱱᱟᱢ ᱠᱚᱴᱷᱮᱱ ᱜᱮ ᱫᱚᱦᱲᱟ ᱛᱮ ᱞᱟᱥᱟᱲᱦᱮᱫ ᱡᱚᱦᱟᱨ᱾